ᱧᱩᱛᱩᱢᱟᱱ ᱮᱠᱴᱚᱨ ᱨᱟᱡᱩ ᱥᱨᱤᱵᱟᱥᱛᱚᱵ ᱦᱟᱞᱚᱛ ᱱᱤᱛᱚᱜ ᱟᱹᱰᱤ ᱜᱮ ᱵᱟᱹᱲᱤᱡ ᱜᱮ ᱛᱟᱭᱟ᱾ ᱩᱱᱤ ᱱᱤᱛᱚᱜ ᱮᱢᱥ ᱨᱮ ᱵᱷᱚᱨᱛᱤ ᱢᱮᱱᱟᱭ ᱟᱠᱟᱫᱮᱭᱟ ᱟᱨ ᱚᱸᱰᱮ ᱜᱮ ᱩᱱᱤᱭᱟᱜ ᱛᱤᱠᱪᱷᱟᱹ ᱪᱟᱞᱟᱜ ᱠᱟᱱᱟ ᱟᱨ ICU ward ᱨᱮᱠᱚ ᱫᱚᱦᱚ ᱟᱠᱟᱫᱮᱭᱟ ᱩᱱᱤ ᱫᱚ᱾ ᱦᱚᱥᱯᱤᱴᱟᱞ ᱨᱮᱱᱟᱜ ᱠᱷᱚᱵᱚᱨ ᱞᱮᱠᱟᱛᱮ ᱵᱟᱲᱟᱭᱚᱜ ᱠᱟᱱᱟ ᱡᱮ ᱦᱟᱨᱴ ᱮᱴᱟᱠ ᱛᱟᱭᱚᱢ ᱜᱮ ᱩᱱᱤ ᱫᱚ ᱦᱚᱥᱯᱤᱴᱟᱞ ᱨᱮᱠᱚ ᱵᱷᱚᱨᱛᱤ ᱞᱮᱫᱮ ᱛᱟᱦᱮᱱᱟ᱾ ᱠᱟᱛᱷᱟ ᱨᱮ ᱢᱮᱱᱟᱜ ᱟᱠᱟᱫᱟ ᱡᱮ ᱡᱟᱦᱟᱸᱭ ᱡᱩᱫᱤ ᱨᱟᱜ ᱮ ᱠᱟᱱᱟᱭ, ᱩᱱ ᱚᱠᱛᱚ ᱟᱢ ᱡᱩᱫᱤᱢ ᱞᱟᱸᱫᱟ ᱦᱚᱪᱚ ᱞᱮᱫᱮ ᱠᱷᱟᱱ, ᱩᱱᱤ ᱦᱚᱲ ᱫᱚ ᱟᱢ ᱡᱟᱭᱡᱩᱜᱽ ᱨᱮᱜᱮ ᱫᱤᱥᱟᱹ ᱫᱚᱦᱚ ᱢᱮᱭᱟᱭ᱾ ᱥᱟᱶ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱫᱤᱥᱚᱢ ᱨᱮ ᱦᱚᱲ ᱫᱚ ᱨᱟᱹᱥᱠᱟᱹ ᱛᱟᱦᱮᱱ ᱥᱟᱱᱟ ᱠᱚᱣᱟ, ᱫᱩᱠ ᱫᱚ ᱵᱟᱝ᱾ ᱚᱱᱠᱟᱜᱮ ᱢᱤᱫ ᱵᱚᱞᱤᱣᱩᱰ ᱨᱤᱱᱤᱡ ᱮᱠᱴᱚᱨ ᱟᱨ ᱵᱟᱝ ᱠᱚᱢᱮᱰᱤᱭᱟᱱ ᱨᱟᱡᱩ ᱥᱨᱤᱵᱟᱥᱛᱚᱵᱟᱜ ᱛᱤᱦᱤᱧ ᱦᱚᱲᱢᱚ ᱵᱟᱝ ᱱᱟᱯᱟᱭᱟ᱾ ᱩᱱᱤ ᱦᱟᱨᱴ ᱮᱴᱮᱠ ᱧᱟᱢ ᱞᱮᱫᱮ ᱛᱟᱭᱚᱢ ᱮᱢᱥ ᱨᱮᱠᱚ ᱵᱷᱚᱨᱛᱤ ᱞᱮᱫᱮᱭᱟ᱾ ᱥᱩᱛᱨᱚ ᱠᱷᱚᱵᱚᱨ ᱞᱮᱠᱟᱛᱮ ᱱᱚᱣᱟ ᱦᱚᱸ ᱵᱟᱲᱟᱭ ᱠᱟᱱ ᱛᱟᱦᱮᱱᱟ ᱡᱮ ᱩᱱᱤᱭᱟᱜ ᱦᱚᱲᱢᱚ ᱱᱩᱱᱟᱹᱜ ᱜᱮ ᱵᱟᱹᱲᱤᱡ ᱟᱠᱟᱱ ᱛᱟᱭᱟ, ᱡᱟᱦᱟᱸ ᱠᱷᱟᱹᱛᱤᱨ ᱛᱮ ᱩᱱᱤ ICU ᱨᱮᱠᱚ ᱥᱤᱯᱷᱴ ᱞᱮᱫᱮᱭᱟ᱾ ᱠᱟᱛᱷᱟ ᱨᱮ ᱱᱚᱣᱟ ᱦᱚᱸ ᱢᱮᱱᱟᱜ ᱟᱠᱟᱫᱟ ᱡᱮ ᱡᱟᱦᱟᱸᱭ ᱦᱚᱲ ᱡᱩᱫᱤ ᱟᱢ ᱚᱱᱛᱚᱨ ᱢᱚᱱᱮ ᱠᱷᱚᱱ ᱨᱟᱹᱥᱠᱟᱹ ᱦᱚᱪᱚᱭᱮᱭᱟᱢ ᱟᱨ ᱵᱟᱝ ᱠᱷᱩᱥᱤ ᱫᱚᱦᱚ ᱨᱮᱭᱟᱜ ᱮᱢ ᱠᱩᱨᱩᱢᱩᱴᱩᱭᱟ, ᱩᱱ ᱚᱠᱛᱚ ᱪᱟᱸᱫᱚ ᱵᱚᱸᱜᱟ ᱦᱚᱸ ᱟᱢᱮ ᱫᱟᱭᱟ ᱟᱢᱟᱭ᱾ ᱴᱷᱤᱠ ᱱᱚᱝᱠᱟᱱᱟᱜ ᱜᱮ ᱢᱤᱫᱴᱟᱝ ᱪᱚᱢᱚᱛᱠᱟᱨ ᱧᱮᱞ ᱧᱟᱢ ᱟᱠᱟᱱᱟ ᱨᱟᱡᱩ ᱥᱨᱤᱵᱟᱥᱛᱚᱵᱟᱜ ᱦᱟᱞᱚᱛ ᱤᱫᱤ ᱠᱟᱛᱮ᱾ ᱨᱟᱡᱩ ᱥᱨᱤᱵᱟᱥᱛᱚᱵ ᱦᱚᱞᱟ ICU ward ᱨᱮᱠᱚ ᱵᱷᱚᱨᱛᱤ ᱞᱮᱫᱮᱭᱟ᱾ ᱵᱷᱚᱨᱛᱤ ᱛᱟᱭᱚᱢ ᱦᱚᱞᱟᱱᱟᱜ ᱦᱚᱲᱢᱚ ᱨᱮᱭᱟᱜ ᱡᱟᱦᱟᱸ ᱠᱚᱱᱰᱤᱥᱚᱱ ᱛᱟᱦᱮᱸ ᱠᱟᱱ ᱛᱟᱭᱟ, ᱚᱱᱟ ᱠᱷᱚᱱᱟᱜ ᱛᱤᱦᱤᱧ ᱫᱚ ᱠᱤᱪᱷᱤ ᱱᱟᱯᱟᱭ ᱨᱮ ᱢᱮᱱᱟᱭ ᱠᱟᱫᱮᱭᱟ᱾ ᱨᱟᱡᱩ ᱥᱨᱤᱵᱟᱥᱛᱚᱵ ᱫᱚ ᱫᱤᱞᱞᱤ ᱨᱮᱭᱟᱜ ᱮᱢᱥ ᱦᱚᱥᱯᱤᱴᱟᱞ ᱨᱮ ᱱᱤᱛ ᱵᱷᱚᱨᱛᱤ ᱢᱮᱱᱟᱭ ᱠᱟᱫᱮᱭᱟ, ᱢᱮᱱᱠᱷᱟᱱ ᱦᱚᱞᱟ ᱠᱷᱚᱱᱟᱜ ᱛᱤᱦᱤᱧ ᱫᱚ ᱱᱟᱯᱟᱭ ᱜᱮ ᱢᱮᱱᱟᱭ ᱠᱟᱫᱮᱭᱟ᱾ ᱠᱟᱱᱯᱩᱨ, ᱩᱱᱤ ᱟᱡ ᱵᱚᱭᱦᱟ ᱨᱤᱱᱤᱡ ᱠᱚᱲᱟ ᱨᱟᱡᱮᱥ ᱥᱨᱤᱵᱟᱥᱛᱚᱵ ᱮ ᱞᱟᱹᱭ ᱠᱟᱫᱟ ᱡᱮ ᱠᱤᱪᱷᱩ ᱜᱷᱟᱹᱲᱤᱡ ᱢᱟᱲᱟᱝ ᱨᱮ ᱩᱱᱤ ᱨᱮᱱ ᱚᱲᱟᱜ ᱦᱚᱲ ᱥᱟᱶ ᱜᱟᱯᱟᱞᱢᱟᱨᱟᱣ ᱦᱩᱭ ᱟᱠᱟᱱᱟ ᱟᱨ ᱵᱟᱲᱟᱭ ᱠᱟᱱᱟ ᱡᱮ ᱨᱟᱡᱩ ᱥᱨᱤᱵᱟᱥᱛᱚᱵ ᱫᱚ ᱞᱟᱦᱟ ᱠᱷᱚᱱ ᱱᱤᱛᱚᱜ ᱱᱟᱯᱟᱭ ᱜᱮ ᱢᱮᱱᱟᱭ ᱠᱟᱫᱮᱭᱟ᱾ ᱠᱷᱚᱵᱚᱨ ᱞᱮᱠᱟᱛᱮ ᱱᱚᱣᱟ ᱦᱚᱸ ᱵᱟᱲᱟᱭ ᱠᱟᱱ ᱛᱟᱦᱮᱱᱟ ᱡᱮ ᱥᱮᱛᱟᱜ ᱵᱤᱨ ᱩᱱᱤ ᱡᱚᱜᱤᱝ ᱞᱟᱹᱜᱤᱫ ᱛᱮ ᱩᱰᱩᱠ ᱠᱟᱱ ᱛᱟᱦᱮᱱᱟᱭ, ᱩᱱ ᱚᱠᱛᱚ ᱟᱪᱠᱟ ᱦᱟᱨᱴ ᱮᱴᱮᱠ ᱧᱟᱢ ᱞᱮᱫᱮᱭᱟ ᱟᱨ ᱤᱱᱟᱹ ᱛᱟᱭᱚᱢ ᱚᱸᱰᱮ ᱵᱷᱤᱸᱫᱟᱹᱲ ᱞᱮᱱᱟᱭ ᱟᱨ ᱵᱷᱤᱸᱫᱟᱹᱲ ᱛᱟᱭᱚᱢ ᱜᱮ ᱱᱚᱣᱟ ᱜᱷᱚᱴᱚᱱᱟ ᱜᱷᱚᱴᱟᱣ ᱟᱠᱟᱱᱟ᱾ ᱥᱟᱶ ᱥᱟᱶᱛᱮ ᱱᱚᱣᱟ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱨᱟᱡᱩ ᱥᱨᱤᱵᱟᱥᱛᱚᱵ ᱫᱚ ᱱᱤᱛ ᱦᱟᱹᱵᱤᱡ ᱛᱮ ᱵᱟᱝ, ᱩᱱᱤ ᱟᱹᱰᱤ ᱫᱤᱱ ᱢᱟᱲᱟᱝ ᱠᱷᱚᱱ ᱱᱚᱣᱟ ᱠᱚᱢᱮᱰᱤ ᱞᱟᱭᱤᱱ ᱨᱮ ᱢᱮᱱᱟᱭ ᱠᱟᱫᱮᱭᱟ᱾ ᱨᱟᱡᱩᱣᱟᱜ ᱢᱤᱫᱴᱟᱝ ᱡᱳᱠᱥ ᱠᱷᱟᱹᱛᱤᱨ ᱛᱮ ᱟᱹᱰᱤ ᱜᱟᱱ ᱦᱚᱲ ᱞᱟᱸᱫᱟ ᱦᱚᱪᱚ ᱟᱠᱟᱫ ᱠᱚᱣᱟᱭ ᱟᱨ ᱨᱟᱹᱥᱠᱟᱹ ᱦᱚᱪᱚ ᱟᱠᱟᱫ ᱠᱚᱣᱟᱭ᱾ ᱚᱱᱟ ᱞᱟᱹᱜᱤᱫ ᱛᱮ ᱢᱮᱱ ᱜᱟᱱᱚᱜᱼᱟ, ᱛᱤᱦᱤᱧ ᱟᱹᱰᱤ ᱜᱟᱱ ᱦᱚᱲ ᱩᱱᱤᱭᱟᱜ ᱦᱚᱲᱢᱚ ᱡᱟᱛᱮ ᱱᱟᱯᱟᱭᱚᱜ ᱛᱟᱭ ᱢᱟ, ᱚᱱᱟ ᱞᱟᱹᱜᱤᱫ ᱛᱮ ᱵᱚᱸᱜᱟ ᱴᱷᱮᱱ ᱠᱚ ᱱᱮᱦᱚᱨᱚᱜ ᱠᱟᱱᱟ᱾ ᱟᱨ ᱴᱷᱤᱠ ᱚᱱᱟ ᱱᱮᱦᱚᱨ ᱜᱮ ᱱᱤᱛᱚᱜ ᱛᱷᱩᱢ ᱫᱟᱲᱮ ᱞᱮᱠᱟ ᱧᱮᱞ ᱧᱟᱢᱚᱜ ᱠᱟᱱᱟ ᱟᱨ ᱟᱭᱟᱜ ᱡᱟᱦᱟᱸ ᱦᱚᱲᱢᱚ ᱢᱮᱱᱟᱜ ᱠᱟᱫᱟ, ᱢᱟᱲᱟᱝ ᱠᱷᱚᱱᱟᱜ ᱱᱤᱛᱚᱜ ᱠᱤᱪᱷᱤ ᱜᱟᱱ ᱥᱩᱫᱷᱟᱹᱨ ᱟᱠᱟᱱ ᱛᱟᱭᱟ᱾ ᱛᱮᱦᱮᱧ ᱨᱟᱡᱩ ᱥᱨᱤᱵᱟᱥᱛᱚᱵ ᱫᱤᱞᱞᱤ ᱨᱮᱭᱟᱜ ᱢᱤᱫᱴᱟᱝ ᱮᱢᱥ ᱦᱚᱥᱯᱤᱴᱟᱞ ᱨᱮ ᱵᱷᱚᱨᱛᱤ ᱢᱮᱱᱟᱭ ᱠᱟᱫᱮᱭᱟ, ᱢᱮᱱᱠᱷᱟᱱ ᱵᱷᱟᱨᱚᱛ ᱫᱤᱥᱚᱢ ᱨᱮᱱ ᱟᱹᱰᱤ ᱜᱟᱱ ᱯᱷᱮᱱᱥ ᱡᱟᱦᱟᱸᱭ ᱢᱮᱱᱟᱜ ᱠᱟᱜ ᱠᱚᱣᱟ, ᱩᱱᱠᱩ ᱠᱚ ᱱᱤᱛ ᱦᱚᱸ ᱵᱚᱸᱜᱟ ᱵᱩᱨᱩ ᱴᱷᱮᱱ ᱠᱚ ᱟᱨᱫᱟᱥᱚᱜ ᱠᱟᱱᱟ ᱡᱮ ᱞᱚᱜᱚᱱ ᱠᱷᱚᱱ ᱞᱚᱜᱚᱱ ᱵᱮᱥᱚᱜ ᱢᱟᱭ᱾ ᱪᱤᱠᱟᱛᱮ ᱨᱟᱡᱩ ᱥᱨᱤᱵᱟᱥᱛᱚᱵ ᱱᱩᱱᱟᱹᱜ ᱮ ᱯᱷᱮᱢᱟᱥ ᱮᱱᱟᱭ, ᱥᱟᱶ ᱥᱟᱶᱛᱮ ᱱᱤᱱᱟᱹᱜ ᱜᱟᱱ ᱦᱚᱲ ᱠᱚᱣᱟᱜ ᱢᱚᱱᱮ ᱨᱮ ᱪᱤᱠᱟᱭ ᱦᱟᱢᱮᱴ ᱠᱮᱫᱟᱭ, ᱱᱚᱣᱟ ᱵᱟᱵᱚᱛ ᱛᱮᱦᱚᱸ ᱠᱟᱹᱴᱤᱡ ᱵᱚᱱ ᱧᱮᱞ ᱠᱟᱜ ᱞᱮᱜᱮ᱾ ᱨᱟᱡᱩ ᱥᱨᱤᱵᱟᱥᱛᱚᱵ ᱵᱚᱞᱤᱣᱩᱰ ᱨᱮ ᱯᱩᱭᱞᱩ ᱯᱷᱤᱞᱢ ᱞᱮᱫᱟᱭ ᱛᱮᱡᱟᱵ, ᱤᱱᱟᱹ ᱛᱟᱭᱚᱢ ᱢᱮᱱᱮ ᱯᱭᱟᱨ ᱠᱤᱭᱟ, ᱵᱟᱡᱤᱜᱟᱨ, ᱢᱤᱥᱴᱟᱨ ᱟᱡᱟᱫ, ᱚᱵᱷᱚᱭ, ᱟᱢᱫᱟᱱᱤ ᱟᱴᱷᱟᱱᱤ ᱠᱷᱚᱨᱪᱟ ᱨᱩᱯᱟᱭᱭᱟ, ᱣᱟᱦ ᱛᱮᱨᱟ ᱠᱭᱟ ᱠᱷᱟᱱᱟ, ᱢᱮ ᱯᱨᱮᱢ ᱠᱤ ᱫᱤᱣᱟᱱᱤ ᱦᱩᱸ, ᱵᱤᱜᱽ ᱵᱨᱟᱫᱟᱨ, ᱵᱚᱢᱵᱮ ᱴᱩ ᱜᱳᱣᱟ ᱥᱟᱶᱛᱮ ᱱᱚᱝᱠᱟᱱᱟᱜ ᱟᱹᱰᱤ ᱜᱟᱱ ᱯᱷᱤᱞᱢ ᱨᱮ ᱠᱟᱹᱢᱤ ᱠᱟᱫᱟᱭ, ᱡᱟᱦᱟᱸ ᱠᱷᱟᱹᱛᱤᱨ ᱛᱮ ᱩᱱᱤ ᱢᱤᱫᱴᱟᱝ ᱠᱚᱢᱮᱰᱤ ᱵᱟᱫᱥᱟ ᱢᱮᱱᱛᱮ ᱦᱚᱸ ᱩᱯᱨᱩᱢ ᱢᱮᱱᱟᱜ ᱟᱠᱟᱫ ᱛᱟᱭᱟ᱾ ᱥᱟᱶ ᱥᱟᱶᱛᱮ ᱩᱱᱤ ᱟᱹᱰᱤ ᱜᱟᱱ ᱱᱚᱝᱠᱟᱱ ᱥᱳ ᱠᱚ ᱠᱚᱨᱟᱣ ᱛᱟᱦᱮᱱᱟ, ᱡᱟᱦᱟᱸ ᱨᱮ ᱠᱚᱢᱮᱰᱤ ᱱᱟᱭᱤᱴ ᱟᱨ ᱵᱟᱝ ᱠᱚᱢᱮᱰᱤ ᱤᱫᱤ ᱠᱟᱛᱮ ᱟᱨ ᱦᱚᱲ ᱠᱚ ᱞᱟᱸᱫᱟ ᱦᱚᱪᱚ ᱠᱟᱛᱮ ᱟᱡ ᱢᱤᱫᱴᱟᱝ ᱵᱷᱮᱜᱟᱨ ᱩᱯᱨᱩᱢ ᱟᱨ ᱵᱷᱮᱜᱟᱨ ᱴᱷᱟᱶ ᱮ ᱛᱮᱭᱟᱨ ᱟᱠᱟᱫᱟᱭ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾